ᱟᱹᱫᱤᱵᱟᱹᱥᱤ ᱥᱟᱱᱛᱟᱞ ᱥᱚᱢᱟᱡᱽ ᱨᱮ ᱟᱥᱟᱢ ᱫᱤᱥᱚᱢ ᱪᱤᱨᱟᱝ ᱡᱤᱞᱟᱹ ᱟᱹᱴᱷᱤᱭᱟᱹᱵᱟᱹᱲᱤ ᱟᱛᱳ ᱨᱮᱱ ᱟᱹᱰᱤ ᱫᱤᱱ ᱠᱷᱚᱱ ᱟᱠᱚᱣᱟᱜ ᱵᱚᱝᱥᱚ ᱵᱩᱫᱟᱹ ᱨᱮ ᱯᱟᱛᱟ ᱵᱚᱸᱜᱟ ᱢᱮᱱᱟᱭ ᱛᱮ ᱩᱱᱠᱩ ᱫᱚ ᱡᱟᱣ ᱥᱮᱨᱢᱟ ᱜᱮ ᱯᱟᱛᱟ ᱵᱚᱸᱜᱟ ᱥᱮ ᱯᱟᱛᱟ ᱢᱮᱞᱟ ᱫᱚᱠᱚ ᱦᱩᱭ ᱦᱚᱪᱚᱭᱟ᱾ ᱟᱨ ᱚᱱᱠᱟ ᱞᱮᱠᱟ ᱛᱮᱦᱮᱧ ᱧᱮᱞ ᱧᱟᱢ ᱮᱱᱟ ᱟᱹᱴᱷᱤᱭᱟᱹᱵᱟᱹᱲᱤ ᱟᱛᱳ ᱨᱮ ᱡᱟᱦᱟᱸ ᱵᱟᱹᱭᱦᱟᱹᱲ ᱨᱮ ᱢᱤᱫ ᱯᱟᱛᱟ ᱢᱮᱞᱟ ᱠᱚ ᱦᱩᱭ ᱦᱚᱪᱚ ᱠᱮᱫᱟ᱾ ᱟᱨ ᱱᱚᱣᱟ ᱫᱚᱠᱚ ᱢᱮᱛᱟᱜ ᱠᱟᱱᱟ ᱟᱹᱪᱩᱨ ᱯᱟᱛᱟ᱾ ᱟᱫᱚ ᱡᱟᱦᱟᱸ ᱯᱟᱛᱟ ᱦᱩᱭᱩᱜ ᱠᱟᱱ ᱚᱸᱰᱮ ᱵᱷᱚᱠᱛᱟ ᱢᱮᱱᱟᱜ ᱠᱚᱣᱟ ᱟᱨ ᱩᱱᱠᱩ ᱵᱷᱚᱠᱛᱟ ᱨᱮᱱ ᱜᱚᱜᱚ ᱡᱚᱱᱟ ᱥᱮ ᱛᱤᱨᱞᱟᱹ ᱠᱚᱫᱚ ᱱᱚᱜᱼᱚ ᱱᱚᱝᱠᱟ ᱩᱱᱠᱩ ᱫᱚ ᱟᱹᱰᱤ ᱵᱷᱚᱠᱛᱤ ᱛᱟᱺᱜᱤ ᱨᱮᱜᱮ ᱢᱮᱱᱟᱜ ᱠᱚᱣᱟ, ᱮᱱᱛᱮᱫ ᱟᱠᱚᱨᱮᱱ ᱛᱤᱱ ᱫᱷᱟᱹᱨᱤᱡ ᱵᱟᱠᱚ ᱟᱹᱪᱩᱨ ᱯᱷᱮᱰ ᱠᱚᱣᱟ ᱩᱱ ᱦᱟᱹᱵᱤᱡ ᱛᱮ᱾ ᱢᱮᱱᱠᱷᱟᱱ ᱡᱚᱠᱷᱚᱱ ᱠᱚ ᱟᱹᱪᱩᱨ ᱯᱷᱮᱰ ᱠᱚᱣᱟ, ᱚᱱᱟ ᱠᱟᱛᱮᱱ ᱜᱮ ᱩᱱᱠᱩ ᱫᱚ ᱵᱷᱚᱠᱛᱟ ᱫᱚ ᱱᱤᱡᱮᱨ ᱡᱩᱨᱤ ᱜᱚᱜᱚ ᱟᱹᱵᱩᱠ ᱡᱟᱸᱜᱟ ᱠᱟᱛᱮᱱ ᱟᱨᱦᱚᱸ ᱰᱚᱢ ᱟᱛᱮ ᱡᱟᱦᱟᱸ ᱯᱟᱛᱟ ᱠᱷᱩᱱᱴᱤ ᱴᱷᱮᱱ ᱠᱚ ᱮᱱᱮᱡ ᱤᱫᱤ ᱠᱚᱣᱟ᱾ ᱟᱨ ᱚᱱᱠᱟ ᱞᱮᱠᱟ ᱜᱮ ᱛᱮᱦᱮᱧ ᱱᱚᱣᱟ ᱯᱟᱛᱟ ᱧᱮᱞ ᱡᱚᱝ ᱟᱹᱰᱤ ᱥᱟᱸᱜᱮ ᱦᱚᱲ ᱠᱚ ᱡᱟᱨᱣᱟ ᱟᱠᱟᱱᱟ᱾ ᱟᱫᱚ ᱱᱚᱣᱟ ᱯᱟᱛᱟ ᱵᱚᱸᱜᱟ ᱤᱫᱤ ᱠᱟᱛᱮ ᱟᱹᱰᱤ ᱜᱟᱱ ᱦᱚᱲ ᱱᱚᱣᱟ ᱪᱮᱛᱟᱱ ᱨᱮᱠᱚ ᱨᱚᱲ ᱠᱟᱜᱼᱟ ᱟᱹᱰᱤ ᱞᱮᱠᱟᱱ ᱠᱟᱛᱷᱟ᱾ ᱟᱫᱚ ᱫᱮᱞᱟ ᱱᱚᱣᱟ ᱠᱟᱛᱷᱟᱧ ᱟᱸᱡᱚᱢ ᱯᱩᱥᱴᱟᱹᱣ ᱦᱚᱪᱚ ᱯᱮᱭᱟ᱾ ᱴᱷᱮᱡ ᱠᱷᱚᱱ ᱟᱨᱦᱚᱸ ᱢᱤᱫᱴᱮᱡ ᱱᱮᱦᱚᱨ ᱡᱚᱦᱟᱨ᱾ ᱟᱫᱚ ᱱᱚᱣᱟ ᱫᱚ ᱛᱷᱚᱲᱟ 2 ᱵᱚᱪᱷᱚᱨ ᱞᱟᱦᱟ ᱠᱷᱚᱡ ᱤᱧ ᱥᱮᱡ ᱮᱦᱚᱵ ᱠᱟᱜ ᱛᱟᱦᱮᱸᱜᱼᱟ᱾ ᱟᱫᱚ ᱱᱚᱝᱠᱟ ᱟᱹᱪᱩᱨ ᱯᱟᱛᱟ ᱫᱚ ᱵᱟᱝ ᱛᱟᱦᱮᱸ ᱠᱟᱱᱟ, ᱚᱱᱟ ᱫᱚ ᱛᱷᱚᱲᱟ ᱦᱟᱱᱛᱮ ᱧᱚᱜ ᱢᱮ, ᱦᱟᱱᱛᱮ ᱧᱚᱜ ᱢᱮ᱾ ᱵᱟᱝ ᱨᱟᱠᱟᱵᱚᱜ ᱠᱟᱱᱟ᱾ ᱟᱹᱪᱩᱨ ᱯᱟᱛᱟ ᱫᱚ ᱦᱳᱭ, ᱛᱷᱚᱲᱟ ᱦᱟᱱᱛᱮ ᱧᱚᱜ ᱢᱮ᱾ ᱟᱹᱪᱩᱨ ᱯᱟᱛᱟ ᱫᱚ ᱵᱟᱝ ᱛᱟᱦᱮᱸ ᱠᱟᱱᱟ, ᱟᱫᱚ ᱚᱱᱟ ᱫᱚ ᱡᱷᱤᱞᱟᱹ ᱯᱟᱛᱟ, ᱮᱰᱷᱮ ᱯᱟᱛᱟ ᱠᱚ ᱢᱮᱛᱟᱜ ᱠᱟᱱ ᱛᱟᱦᱮᱸᱫ᱾ ᱚᱱᱠᱟ ᱜᱮ ᱯᱟᱛᱟ, ᱢᱮᱱᱠᱷᱟᱱ ᱚᱵᱷᱟᱵ ᱠᱷᱟᱹᱛᱤᱨ ᱛᱮ ᱵᱮᱪᱟᱨᱟ ᱱᱩᱭ ᱦᱚᱸ ᱜᱚᱲᱚ ᱥᱚᱯᱚᱦᱚᱫ ᱦᱚᱸ ᱚᱠᱟ ᱠᱷᱚᱡ ᱦᱚᱸ ᱵᱟᱭ ᱧᱟᱢ ᱮᱫᱟ᱾ ᱛᱚ ᱥᱚᱨᱠᱟᱨ ᱥᱮᱫ ᱠᱷᱚᱡ ᱦᱚᱸ ᱵᱟᱹᱱᱩᱜᱼᱟ ᱚᱱᱠᱟ ᱞᱮᱠᱟ ᱯᱷᱮᱥᱤᱞᱤᱴᱤ᱾ ᱟᱵᱚ ᱢᱟ ᱵᱟᱰᱟᱭ ᱜᱮᱭᱟ ᱟᱵᱚᱣᱟᱜ ᱫᱟᱲᱮ ᱛᱮ ᱛᱤᱱᱟᱹᱜ ᱮᱢ ᱫᱟᱲᱮᱭᱟᱜᱼᱟ, ᱤᱱᱟᱹ ᱫᱟᱲᱮ ᱞᱮᱠᱟ ᱛᱮᱜᱮ ᱠᱚ ᱤᱭᱟᱹᱭᱮᱫᱟ᱾ ᱟᱫᱚ ᱡᱷᱤᱞᱟᱹ ᱯᱟᱛᱟᱭ ᱠᱚᱨᱟᱣ ᱟᱹᱜᱩ ᱠᱮᱫᱟ᱾ ᱱᱮᱥ ᱫᱚ ᱚᱱᱮ ᱠᱚ ᱢᱮᱱᱟ ᱱᱚᱣᱟ ᱞᱟᱹᱴᱩ ᱰᱟᱝᱠᱟ ᱚᱠᱟᱴᱟᱜ ᱯᱟᱹᱦᱤᱞ ᱥᱮᱫᱟᱭ ᱟᱹᱪᱩᱨᱮᱫ, ᱚᱱᱟ ᱥᱟᱶᱛᱮ ᱞᱮᱠᱟᱛᱮ ᱱᱚᱣᱟ ᱞᱮ ᱠᱚᱨᱟᱣ ᱠᱟᱫᱟ᱾ ᱢᱚᱡᱽ ᱨᱟᱹᱥᱠᱟᱹ ᱥᱟᱞᱟᱜ ᱛᱮ ᱡᱚᱛᱚ ᱦᱚᱲ ᱞᱮ ᱥᱟᱯᱳᱨᱴ ᱠᱮᱫ ᱠᱚᱣᱟ ᱟᱨ ᱡᱮᱢᱚᱱ ᱱᱚᱝᱠᱟ ᱜᱮ ᱠᱚᱨᱟᱣ ᱟᱹᱜᱩ ᱫᱟᱲᱮᱭᱟᱜ ᱡᱟᱭᱡᱩᱜᱽ᱾ ᱛᱷᱚᱲᱟ ᱜᱟᱱ ᱤᱧ ᱦᱚᱸ ᱨᱚᱲ ᱥᱟᱱᱟᱭᱤᱧ ᱠᱟᱱᱟ᱾ ᱛᱚ ᱱᱤᱭᱟᱹ ᱤᱧᱟᱹᱜ ᱧᱩᱛᱩᱢ ᱫᱚ ᱨᱚᱢᱮᱥ ᱢᱩᱨᱢᱩ, ᱡᱷᱟᱹᱣᱞᱟᱹᱵᱟᱲᱤ ᱨᱮᱱ ᱠᱟᱱ ᱜᱤᱭᱟᱹᱧ, ᱥᱩᱨ ᱜᱮ ᱛᱟᱞᱮᱭᱟ ᱟᱹᱛᱩ ᱠᱚᱦᱚᱸ᱾ ᱛᱚ ᱱᱤᱭᱟᱹ ᱯᱟᱛᱟ ᱫᱚ ᱥᱟᱹᱨᱤᱜᱮ ᱟᱹᱰᱤ ᱫᱤᱱ ᱠᱷᱚᱱ ᱜᱮ ᱦᱩᱭ ᱦᱤᱡᱩᱜ ᱠᱟᱱ ᱛᱟᱦᱮᱱᱟ ᱟᱨ ᱢᱚᱡᱽ ᱜᱮ ᱦᱩᱭᱩᱜ ᱠᱟᱱ ᱛᱟᱦᱮᱱᱟ᱾ ᱛᱤᱱᱨᱮ ᱚᱱᱮ ᱟᱵᱚ ᱠᱚ ᱞᱟᱜᱟ ᱠᱮᱫ ᱵᱚᱱ, ᱚᱱᱟ ᱞᱟᱦᱟ ᱠᱷᱚᱱ ᱦᱚᱸ ᱦᱩᱭᱩᱜ ᱠᱟᱱ ᱛᱟᱦᱮᱱ ᱜᱮᱭᱟ, ᱢᱮᱱᱠᱷᱟᱱ ᱫᱚ ᱤᱱᱟᱹ ᱚᱠᱛᱮ ᱨᱮ ᱛᱚ ᱠᱟᱹᱴᱤᱡ ᱧᱚᱜ ᱜᱤᱧ ᱛᱟᱦᱮᱸ ᱠᱟᱱᱟ, ᱥᱟᱹᱨᱤ ᱵᱟ ᱱᱟᱥᱮ, ᱛᱚ ᱠᱚ ᱞᱟᱹᱭ ᱞᱮᱫᱟ ᱵᱚᱞᱮ ᱱᱚᱰᱮᱱᱟᱜ ᱯᱟᱛᱟ ᱠᱷᱩᱱᱴᱤ ᱦᱚᱸ ᱱᱤᱭᱟᱹ ᱤᱭᱟᱹ ᱫᱚ ᱯᱟᱛᱟ ᱫᱚᱠᱚ ᱫᱚᱦᱚ ᱤᱫᱤ ᱠᱮᱫ ᱜᱮᱭᱟ᱾ ᱚᱱᱟ ᱛᱟᱭᱚᱢ ᱚᱠᱚᱭᱴᱟᱜ ᱢᱩᱞ ᱯᱟᱛᱟᱭᱤᱡ, ᱩᱱᱤ ᱫᱚ ᱥᱟᱹᱨᱤᱜᱮ ᱱᱤᱭᱟᱹ ᱫᱷᱟᱹᱨᱛᱤ ᱠᱷᱚᱱ ᱫᱚᱭ ᱵᱤᱫᱟᱹᱣᱟᱜ ᱵᱚᱱᱟ᱾ ᱚᱱᱟ ᱛᱟᱭᱚᱢ ᱨᱮ 2 ᱵᱚᱪᱷᱚᱨ ᱜᱟᱱ ᱫᱚ ᱡᱤᱨᱟᱹᱣ ᱛᱟᱦᱮᱸᱭᱮᱱᱟ᱾ ᱚᱱᱟ ᱛᱟᱭᱚᱢ ᱨᱮ ᱱᱚᱝᱠᱟᱱᱟᱜ ᱜᱮ ᱜᱷᱟᱨᱚᱸᱡᱽ ᱠᱚᱨᱮ ᱦᱚᱸ ᱠᱚ ᱩᱫᱩᱜ ᱠᱮᱫᱟ, ᱢᱟᱹᱞᱤᱠᱮ ᱩᱫᱩᱜ ᱟᱫ ᱠᱚᱣᱟ᱾ ᱚᱱᱟ ᱞᱮᱠᱟᱛᱮ ᱥᱟᱹᱨᱤᱜᱮ ᱩᱱᱠᱩ ᱜᱚᱲᱚᱢ ᱜᱤᱫᱽᱨᱟᱹ ᱠᱚᱦᱚᱸ ᱠᱚ ᱟᱹᱠᱩᱛ ᱮᱱᱟ, ᱴᱚᱞᱟ ᱯᱟᱲᱟ ᱨᱮᱱ ᱦᱚᱸᱠᱚ ᱟᱹᱠᱩᱛ ᱮᱱᱟ᱾ ᱚᱱᱟ ᱞᱮᱠᱟᱛᱮ ᱱᱤᱭᱟᱹ ᱯᱟᱛᱟ ᱫᱚ ᱟᱨᱦᱚᱸ ᱠᱚᱱᱴᱤᱱᱤᱭᱩ ᱪᱟᱞᱟᱣᱱᱟ᱾ ᱟᱨ ᱱᱤᱭᱟᱹ ᱜᱮ ᱤᱧ ᱠᱟᱹᱴᱤᱡ ᱠᱷᱚᱱᱤᱧ ᱦᱟᱨᱟᱭᱮᱱᱟ, ᱤᱧ ᱫᱚ ᱱᱚᱰᱮ ᱜᱮ᱾ ᱟᱨ ᱯᱟᱥᱮᱡ ᱟᱨ ᱚᱠᱟ ᱨᱮᱦᱚᱸ ᱵᱟᱹᱧ ᱧᱮᱞ ᱛᱤᱭᱳᱜ ᱠᱟᱜᱼᱟ᱾ ᱛᱚ ᱡᱤᱛᱤᱱ ᱦᱮᱢᱵᱨᱚᱢ᱾ ᱟᱨ ᱱᱚᱰᱮ ᱫᱚ ᱪᱮᱫ ᱦᱩᱭᱩᱜ ᱠᱟᱱᱟ? ᱱᱚᱰᱮ ᱯᱟᱛᱟ ᱦᱩᱭᱩᱜ ᱠᱟᱱᱟ᱾ ᱱᱚᱣᱟ ᱫᱚ ᱪᱮᱫ ᱯᱟᱛᱟ ᱠᱚ ᱢᱮᱛᱟᱜᱼᱟ? ᱱᱚᱣᱟ ᱫᱚ ᱫᱤᱠᱩ ᱞᱮᱠᱟ ᱫᱚ ᱱᱚᱣᱟ ᱪᱷᱚᱲᱚᱠ ᱠᱚ ᱢᱮᱛᱟᱜᱼᱟ᱾ ᱟᱨ ᱦᱚᱲ ᱛᱮ ᱪᱮᱫ ᱠᱚ ᱢᱮᱛᱟᱜᱼᱟ? ᱯᱟᱛᱟ᱾ ᱟᱹᱪᱩᱨ ᱯᱟᱛᱟ᱾ ᱟᱨ ᱱᱚᱣᱟ ᱠᱚᱫᱚ ᱛᱤᱥ ᱠᱷᱚᱱ ᱱᱚᱝᱠᱟ ᱫᱚᱯᱮ ᱦᱩᱭ ᱦᱚᱪᱚᱭᱮᱫᱟ? ᱱᱚᱣᱟ ᱫᱚ ᱤᱧ ᱵᱟᱵᱟ ᱛᱟᱦᱮᱸ ᱠᱟᱱ᱾ ᱦᱮᱸ, ᱪᱮᱨᱟᱝ ᱰᱤᱥᱴᱨᱤᱠᱴ, BCST ᱠᱟᱥᱤᱠᱩᱛᱨᱟ, ᱜᱩᱨᱩ ᱵᱷᱟᱥᱟ ᱠᱟᱱ ᱛᱟᱞᱮᱭᱟ᱾ ᱟᱫᱚ ᱯᱟᱛᱟ ᱢᱮᱞᱟ ᱟᱹᱰᱤ ᱟᱹᱫᱤᱢ ᱠᱷᱚᱱ ᱞᱮ ᱠᱚᱨᱟᱣ ᱟᱹᱜᱩ ᱠᱟᱜᱼᱟ᱾ ᱟᱫᱚ ᱛᱟᱞᱟᱨᱮ ᱜᱚᱱᱰᱚᱜᱳᱞ ᱞᱟᱦᱟᱨᱮ ᱛᱷᱚᱲᱟ ᱫᱤᱱ ᱞᱮ ᱜᱮᱯ ᱞᱮᱫᱟ᱾ ᱟᱫᱚ ᱜᱮᱯ ᱦᱩᱫᱤᱥ ᱟᱹᱪᱩᱨ ᱵᱟᱲᱟᱭᱮᱱᱟ, ᱱᱚᱣᱟ ᱢᱟ ᱜᱚᱴᱟ ᱫᱤᱥᱚᱢ ᱨᱮ ᱥᱟᱱᱛᱟᱲ ᱯᱟᱛᱟ ᱢᱟ ᱵᱟᱝ ᱧᱮᱞ ᱛᱤᱭᱳᱜ ᱠᱟᱱᱟ ᱟᱵᱚ ᱮᱞᱟᱠᱟ ᱨᱮ᱾ ᱟᱫᱚ ᱚᱱᱟ ᱠᱷᱟᱹᱛᱤᱨ ᱛᱮᱞᱮ ᱠᱩᱨᱩᱢᱩᱴᱩ ᱠᱮᱫᱟ, ᱨᱟᱡᱚ ᱥᱟᱞᱟᱜ ᱞᱮ ᱜᱟᱯᱟᱞᱢᱟᱨᱟᱣ ᱠᱮᱫᱟ᱾ ᱜᱟᱯᱟᱞᱢᱟᱨᱟᱣ ᱦᱚᱛᱮ ᱛᱮ ᱱᱚᱣᱟ ᱫᱚ ᱯᱩᱡᱟᱹ ᱨᱩᱣᱟᱹᱲ ᱜᱮ ᱡᱚᱲᱟ᱾ ᱛᱚᱵᱮ ᱫᱤᱱ ᱠᱟᱞᱚᱢ ᱞᱮ ᱯᱩᱡᱟᱹ ᱞᱮᱫ ᱜᱮᱭᱟ, ᱫᱤᱱ ᱠᱟᱞᱚᱢ ᱫᱚ ᱠᱟᱹᱴᱤᱡ ᱛᱮ᱾ ᱪᱮᱫ ᱞᱮᱠᱟ ᱱᱚᱜᱼᱚᱭ ᱱᱤᱭᱟᱹ ᱵᱚᱱ ᱟᱞᱮ ᱞᱮ ᱡᱷᱤᱞᱟᱹᱭᱮᱱᱟ, ᱡᱷᱤᱞᱟᱹᱭᱮᱱᱟᱞᱮ, ᱚᱱᱟ ᱡᱷᱤᱞᱟᱹ ᱞᱮᱠᱟ ᱛᱮᱞᱮ ᱯᱟᱨᱚᱢ ᱠᱮᱫᱟ, ᱪᱮᱫᱟᱜ ᱠᱷᱩᱱᱴᱤ ᱵᱟᱝ ᱛᱟᱦᱮᱸ ᱠᱟᱱᱟ᱾ ᱟᱫᱚ ᱱᱮᱥ ᱫᱚ ᱜᱚᱴᱟ ᱫᱤᱥᱚᱢ ᱨᱮ ᱵᱟᱰᱟᱭ ᱦᱚᱪᱚ ᱠᱟᱛᱮ ᱠᱷᱩᱱᱴᱤ ᱞᱮ ᱢᱟᱜ ᱟᱹᱜᱩ ᱠᱮᱫᱟ᱾ ᱡᱟᱠ ᱡᱚᱢᱚᱠ ᱨᱟᱡᱚ ᱠᱚ ᱜᱚᱲᱚᱣᱟᱫ ᱞᱮᱭᱟ᱾ ᱜᱚᱲᱚ ᱦᱚᱛᱮ ᱛᱮ ᱚᱱᱟ ᱠᱷᱩᱱᱴᱤ ᱞᱮ ᱢᱟᱜ ᱟᱹᱜᱩ ᱠᱮᱫᱟ᱾ ᱚᱸᱰᱮ ᱠᱷᱚᱡ ᱤᱭᱟᱹ ᱞᱮ ᱟᱲᱟᱜ ᱠᱮᱫᱮᱭᱟ, ᱵᱷᱚᱠᱛᱟ ᱚᱠᱟᱴᱟᱜ ᱠᱷᱩᱱᱴᱤ ᱠᱩᱥᱤᱭᱟᱜ ᱠᱟᱱᱟ, ᱛᱚ ᱚᱱᱟᱞᱮ ᱢᱟᱜ ᱠᱮᱫᱟ, ᱟᱹᱜᱩ ᱠᱮᱫᱟᱞᱮ᱾ ᱛᱚᱵᱮ ᱱᱚᱣᱟ ᱠᱷᱩᱱᱴᱤ ᱵᱤᱫ ᱞᱟᱦᱟ ᱨᱮᱦᱚᱸ ᱟᱞᱮ ᱯᱩᱡᱟᱹᱜ ᱠᱟᱱᱟᱞᱮ, ᱯᱩᱡᱟᱹ ᱠᱮᱫᱟᱞᱮ᱾ ᱟᱫᱚ 4 ᱛᱟᱹᱨᱤᱠᱷ ᱠᱷᱚᱱ ᱞᱮ ᱮᱦᱚᱵ ᱠᱟᱜᱼᱟ ᱟᱞᱮ ᱫᱚ ᱯᱩᱡᱟᱹ ᱫᱚ᱾ ᱛᱚ 4 ᱛᱟᱹᱨᱤᱠᱷ ᱫᱚ ᱢᱟᱱᱮ ᱚᱱᱟ ᱢᱟᱸᱰᱣᱟ ᱠᱮᱫᱟᱞᱮ, ᱢᱟᱸᱰᱣᱟ ᱫᱚ ᱚᱱᱟ ᱠᱟᱱᱟ᱾ ᱢᱟᱸᱰᱣᱟ ᱵᱟᱲᱟ ᱠᱟᱛᱮ 4 ᱛᱟᱹᱨᱤᱠᱷ ᱜᱟᱱ ᱠᱷᱚᱱ ᱟᱞᱮ ᱩᱯᱟᱹᱥ ᱨᱮ ᱢᱮᱱᱟᱜ ᱞᱮᱭᱟ ᱢᱚᱴᱟᱢᱩᱴᱤ᱾ ᱢᱤᱫ ᱜᱷᱟᱹᱲᱤᱡ ᱛᱮ 8 ᱛᱟᱹᱨᱤᱠᱷ, 8 ᱛᱟᱹᱨᱤᱠᱷ ᱫᱚ ᱟᱹᱪᱩᱨ, ᱢᱟᱱᱮ ᱛᱮᱦᱮᱧ ᱫᱤᱱ ᱫᱚ ᱟᱹᱪᱩᱨ ᱵᱷᱟᱜᱟᱣ᱾ ᱟᱨ ᱵᱷᱚᱠᱛᱟ ᱞᱮ ᱟᱹᱪᱩᱨᱮᱫ ᱠᱚᱣᱟ ᱡᱚᱡᱚᱢ ᱛᱮᱫᱚ ᱯᱮ ᱫᱚᱢ ᱟᱨ ᱞᱮᱸᱜᱟ ᱛᱮᱫᱚ ᱵᱟᱨ ᱫᱚᱢ᱾ ᱟᱢ ᱦᱚᱸᱠᱚ ᱟᱹᱪᱩᱨ ᱠᱮᱫ ᱢᱮᱭᱟ? ᱦᱮᱸ᱾ ᱟᱨ ᱥᱮᱸᱜᱮᱫ ᱞᱮᱱᱟᱢ ᱥᱮ ᱵᱟᱝ? ᱥᱮᱸᱜᱮᱫ ᱫᱚ ᱵᱟᱝ, ᱪᱮᱫᱟᱜ ᱡᱮ ᱫᱷᱚᱨᱢᱚ ᱟᱠᱟᱫ᱾ ᱟᱨ ᱛᱤᱱᱟᱹᱜ ᱫᱤᱱ ᱩᱯᱟᱹᱥ ᱮᱢ ᱛᱟᱦᱮᱸ ᱠᱟᱱᱟ? 5 ᱫᱤᱱ᱾ ᱟᱨ ᱚᱸᱰᱮᱢ ᱡᱷᱤᱞᱟᱹᱭᱮᱱᱟ ᱟᱨᱦᱚᱸ᱾ ᱪᱮᱫᱟᱜ ᱮᱢ ᱡᱷᱤᱞᱟᱹ ᱠᱮᱫ ᱢᱮᱭᱟ? ᱟᱨ ᱡᱷᱤᱞᱟᱹ ᱨᱮᱱᱟᱜ ᱫᱚ ᱚᱱᱟ ᱡᱚᱠᱷᱚᱱ ᱜᱟᱰᱟ ᱠᱷᱚᱡ ᱞᱮ ᱦᱮᱡ ᱮᱱᱟ, ᱟᱫᱚ ᱚᱸᱰᱮ ᱡᱷᱤᱞᱟᱹ ᱠᱟᱛᱮ ᱟᱫᱚ ᱪᱮᱛᱟᱱ ᱥᱮᱫ ᱞᱮ ᱫᱮᱡᱚᱜ ᱠᱟᱱᱟ᱾ ᱟᱨ ᱛᱮᱦᱮᱧ ᱫᱚ ᱱᱤᱭᱟᱹ ᱟᱹᱪᱩᱨ ᱵᱷᱟᱜᱟᱣ ᱠᱟᱛᱮᱱ ᱫᱚ? ᱢᱩᱪᱟᱹᱫ᱾ ᱛᱤᱱᱟᱹᱜ ᱵᱷᱚᱠᱛᱟ ᱡᱚᱛᱚ ᱛᱮ? ᱡᱚᱛᱚ ᱛᱮ ᱵᱷᱚᱠᱛᱟ ᱫᱚ ᱫᱤᱥᱚᱢ ᱯᱮᱲᱟ ᱞᱮᱠᱟ ᱫᱚ ᱢᱤᱫᱴᱮᱡ ᱢᱮᱱᱟᱭᱟ, ᱟᱨ ᱟᱞᱮ ᱜᱮ ᱵᱩᱡᱷᱟᱹᱣ ᱠᱟᱜ ᱢᱮ ᱥᱟᱛ ᱡᱚᱱ ᱢᱮᱱᱟᱜ ᱞᱮᱭᱟ᱾ ᱟᱯᱮ ᱵᱚᱝᱥᱚ ᱜᱮ? ᱟᱞᱮ ᱵᱚᱝᱥᱚ ᱜᱮ᱾ ᱛᱮᱦᱮᱧ ᱱᱚᱰᱮ ᱟᱹᱰᱤ ᱥᱟᱸᱜᱮ ᱦᱚᱲ ᱠᱚ ᱦᱮᱡ ᱟᱠᱟᱱᱟ᱾ ᱦᱮᱸ, ᱟᱠᱚᱣᱟᱜ ᱜᱚᱴᱟ ᱠᱚ ᱵᱟᱰᱟᱭ ᱠᱷᱟᱹᱛᱤᱨ ᱛᱮᱠᱚ ᱦᱮᱡ ᱟᱠᱟᱱᱟ᱾ ᱟᱫᱚ ᱨᱟᱹᱥᱠᱟᱹ ᱞᱮ ᱟᱹᱭᱠᱟᱹᱣ ᱮᱫᱟ ᱟᱞᱮ ᱱᱚᱣᱟ ᱯᱟᱛᱟ ᱨᱮ, ᱡᱟᱛᱮ ᱟᱨᱦᱚᱸ ᱛᱟᱭᱚᱢ ᱫᱟᱨᱟᱢ ᱟᱨᱦᱚᱸ ᱡᱟᱛᱮ ᱡᱟᱠ ᱡᱚᱢᱚᱠ ᱱᱚᱝᱠᱟ ᱜᱮ ᱦᱮᱡ ᱥᱮᱴᱮᱨᱚᱜ ᱠᱚ ᱡᱚᱛᱚ ᱜᱚᱴᱟ ᱫᱤᱥᱚᱢ ᱯᱮᱲᱟ ᱜᱮ᱾ ᱟᱨ ᱞᱮ ᱛᱟᱦᱮᱸ ᱠᱟᱱᱟ, ᱛᱤᱱᱟᱹᱜ ᱨᱟᱹᱥᱠᱟᱹ ᱞᱮ ᱟᱹᱭᱠᱟᱹᱣ ᱠᱮᱫᱟ, ᱦᱚᱲ ᱟᱹᱰᱤ ᱡᱟᱠ ᱡᱚᱢᱚᱠ ᱠᱚ ᱦᱮᱡ ᱟᱠᱟᱱᱟ, ᱵᱟᱝ ᱫᱚ ᱨᱮᱸᱜᱮᱡ ᱛᱮ ᱵᱟᱝ ᱫᱚ ᱛᱮᱛᱟᱝ ᱛᱮ, ᱟᱞᱮ ᱚᱱᱟ ᱠᱩᱥᱤ ᱨᱟᱹᱥᱠᱟᱹ ᱛᱮᱦᱚᱸ ᱟᱹᱰᱤ ᱯᱟᱹᱛᱭᱟᱹᱣ ᱞᱮ ᱟᱹᱭᱠᱟᱹᱣ ᱮᱫᱟ ᱟᱞᱮ᱾ ᱟᱪᱪᱷᱟ, ᱡᱚᱠᱷᱚᱱ ᱠᱚ ᱟᱹᱪᱩᱨ ᱠᱮᱫ ᱢᱮ ᱩᱱ ᱥᱚᱢᱚᱭ ᱟᱢ ᱪᱮᱫ ᱪᱚᱢ ᱪᱟᱯᱟᱫ ᱞᱮᱫᱟ? ᱚ, ᱚᱱᱟ ᱫᱚ ᱚᱱᱟ ᱢᱤᱫᱴᱮᱡ ᱛᱷᱟᱹᱭᱞᱟᱹᱜ ᱨᱮ ᱤᱭᱟᱹ ᱛᱟᱦᱮᱱᱟ, ᱩᱞ ᱡᱚ, ᱠᱟᱱᱴᱷᱟᱲ ᱡᱚ, ᱤᱱᱟᱹ ᱠᱟᱛᱮ ᱞᱟᱹᱰᱩ, ᱵᱟᱛᱟᱥᱟ, ᱠᱷᱟᱹᱡᱟᱹᱲᱤ, ᱛᱚᱣᱟ ᱵᱟᱦᱟ, ᱜᱩᱞᱟᱹᱪ ᱵᱟᱦᱟ, ᱚᱱᱟ ᱠᱚ ᱡᱚᱛᱚ ᱛᱟᱦᱮᱱ ᱠᱟᱱᱟ᱾ ᱟᱫᱚ ᱚᱱᱟ ᱫᱚ ᱟᱹᱪᱩᱨᱚᱜ ᱡᱚᱠᱷᱚᱡ ᱜᱮ ᱚᱱᱟ ᱫᱚ ᱥᱮᱫᱟᱭ ᱟᱞᱮ ᱠᱟᱹᱢᱤ ᱟᱹᱜᱩ ᱠᱟᱜ ᱞᱮᱠᱟᱛᱮ ᱚᱱᱟ ᱫᱚᱞᱮ ᱮᱨ ᱤᱫᱤ ᱠᱟᱜ ᱠᱟᱱᱟ᱾ ᱟᱪᱪᱷᱟ, ᱟᱢ 5 ᱫᱤᱱ ᱵᱷᱚᱠᱛᱟᱢ ᱛᱟᱦᱮᱸ ᱠᱟᱱᱟ, ᱟᱢᱨᱮᱱ ᱜᱚᱜᱚ ᱡᱚᱱᱟ ᱦᱚᱸ ᱩᱯᱟᱹᱥ ᱮ ᱛᱟᱦᱮᱸ ᱠᱟᱱᱟ ᱥᱮ ᱪᱮᱫ? ᱡᱚᱛᱚ᱾ ᱩᱱᱤ ᱵᱟᱭ ᱛᱟᱦᱮᱱ ᱠᱷᱟᱡ ᱤᱧ ᱫᱚ ᱵᱟᱹᱧ ᱫᱟᱲᱮᱭᱟᱜᱼᱟ᱾ ᱩᱱᱤ ᱵᱟᱱᱟᱨ ᱨᱮᱱ ᱡᱩᱨᱤ ᱯᱟᱹᱨᱤ ᱩᱯᱟᱹᱥ᱾